ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱥᱚᱨᱴ ᱠᱚᱥᱪᱮᱱ ᱮᱱᱰ ᱮᱱᱥᱟᱨ, ᱚᱱᱟ ᱱᱤᱭᱮ ᱠᱟᱹᱴᱤᱡ ᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱥᱟᱱᱛᱟᱲᱤ ᱥᱟᱶᱦᱮᱫ ᱨᱮᱱ ᱦᱩᱞᱜᱤᱨᱤᱭᱟᱹ ᱠᱚᱵᱤ ᱫᱚ ᱚᱠᱚᱭ? ᱛᱮᱞᱟ, ᱠᱚᱵᱤ ᱥᱟᱨᱚᱫᱟ ᱯᱨᱚᱥᱟᱫᱽ ᱠᱤᱥᱠᱩ᱾ ᱥᱟᱱᱛᱟᱲ ᱚᱱᱚᱞᱤᱭᱟᱹ ᱠᱚ ᱢᱩᱫᱽᱨᱮ ᱚᱠᱚᱭ ᱯᱳᱭᱞᱳ ᱰᱚᱠᱴᱚᱨᱮᱴ ᱰᱤᱜᱽᱨᱤ ᱧᱟᱢ ᱞᱮᱫᱟ? ᱛᱮᱞᱟ, ᱚᱱᱚᱞᱤᱭᱟᱹ ᱨᱟᱢᱫᱟᱥ ᱴᱩᱰᱩ ᱠᱳᱞᱠᱟᱛᱟ ᱵᱤᱥᱥᱚᱵᱤᱫᱽᱫᱟᱞᱚᱭ ᱠᱷᱚᱱᱮ ᱧᱟᱢ ᱞᱮᱫᱟ᱾ ᱟᱫᱚᱨᱥᱚ ᱥᱤᱠᱠᱷᱚᱠ ᱞᱮᱠᱟᱛᱮ ᱥᱟᱨᱚᱫᱟ ᱯᱨᱚᱥᱟᱫᱽ ᱠᱤᱥᱠᱩ ᱛᱤᱥᱮ ᱵᱟᱦᱟᱞ ᱞᱮᱱᱟ? ᱛᱮᱞᱟ, 1973 ᱥᱟᱞ ᱨᱮ ᱵᱚᱦᱟᱞ ᱞᱮᱱᱟ᱾ ᱥᱮᱫᱟᱭ ᱦᱚᱲ ᱦᱚᱯᱚᱱ ᱠᱚ ᱟᱛᱳ ᱫᱤᱥᱚᱢ ᱨᱮ ᱥᱚᱦᱨᱟᱭ ᱯᱚᱨᱚᱵᱽ ᱫᱚ ᱛᱤᱱ ᱫᱤᱱ ᱠᱚ ᱢᱟᱱᱟᱣᱮᱫ ᱛᱟᱦᱮᱸᱫ? ᱛᱮᱞᱟ, 5 ᱢᱟᱦᱟ ᱠᱚ ᱢᱟᱱᱟᱣᱮᱫ ᱛᱟᱦᱮᱸᱫ᱾ ᱜᱟᱞᱟᱝ ᱢᱟᱞᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱯᱨᱚᱯᱷᱮᱥᱚᱨ ᱫᱤᱜᱚᱢᱵᱚᱨ ᱦᱟᱸᱥᱫᱟ ᱦᱟᱜ ᱚᱞ ᱠᱟᱱᱟ᱾ ᱱᱮᱠᱥᱴ ᱠᱚᱥᱪᱮᱱ, ᱢᱟᱹᱱ ᱠᱟᱱᱟᱭᱞᱟᱞ ᱴᱩᱰᱩ ᱚᱞ ᱟᱠᱟᱫ ᱡᱚᱢᱥᱤᱢ ᱵᱤᱱᱛᱤ ᱨᱮ ᱥᱟᱫᱚᱢ ᱪᱤᱛᱟᱹᱨ ᱫᱚ ᱚᱠᱟ ᱞᱮᱠᱟᱱᱟᱜ ᱪᱤᱛᱟᱹᱨ ᱠᱟᱱᱟ? ᱛᱮᱞᱟ, ᱩᱭᱦᱟᱹᱨᱟᱱ ᱠᱚ᱾ 1956 ᱤᱝᱨᱮᱡᱤ ᱨᱮ ᱚᱱᱩᱥᱩᱪᱤᱛ ᱡᱚᱱᱚᱡᱟᱹᱛᱤ ᱠᱚᱣᱟᱜ ᱞᱮᱠᱷᱟ ᱛᱤᱱᱟᱹᱜ ᱛᱟᱦᱮᱸ ᱠᱟᱱᱟ? ᱛᱮᱞᱟ, 30 ᱜᱚᱴᱟᱝ ᱛᱟᱦᱮᱸ ᱠᱟᱱᱟ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱨᱮ ᱚᱠᱚᱭ ᱜᱩᱨᱩ ᱞᱟᱹᱭ ᱥᱟᱰᱮ ᱟᱠᱟᱫᱟᱭ? ᱛᱮᱞᱟ, ᱠᱚᱞᱭᱟᱱ ᱜᱩᱨᱩ᱾ ᱞᱳᱠ ᱡᱤᱵᱚᱱ ᱨᱮ ᱜᱮᱭᱟᱱ ᱟᱨᱡᱟᱣ ᱞᱟᱹᱜᱤᱫ ᱢᱟᱫᱽᱫᱷᱚᱢ ᱫᱚ ᱪᱮᱫ ᱛᱟᱦᱮᱸ ᱠᱟᱱᱟ? ᱛᱮᱞᱟ, ᱦᱚᱲ ᱥᱟᱶᱦᱮᱫ ᱛᱟᱦᱮᱸ ᱠᱟᱱᱟ᱾ ᱤᱱᱟᱹ ᱛᱟᱭᱚᱢ ᱚᱥᱩᱨ ᱫᱷᱚᱨᱚᱢ ᱨᱮ ᱥᱤᱧ ᱵᱚᱸᱜᱟ ᱵᱟᱠᱷᱨᱟ ᱫᱚ ᱪᱤᱞᱤ ᱠᱚ ᱵᱚᱸᱜᱟᱭᱮᱭᱟ? ᱛᱮᱞᱟ, ᱯᱩᱸᱰ ᱵᱚᱫᱟ ᱠᱚ ᱵᱚᱸᱜᱟᱭᱮᱭᱟ᱾ ᱠᱚᱨᱚᱢ ᱠᱟᱛᱷᱟ ᱚᱠᱟ ᱵᱚᱨᱜᱚ ᱨᱮᱱᱟᱜ ᱞᱳᱠ ᱠᱟᱛᱷᱟ ᱠᱟᱱᱟ? ᱛᱮᱞᱟ, ᱫᱷᱚᱨᱚᱢ ᱠᱟᱛᱷᱟ ᱨᱮᱭᱟᱜ ᱞᱳᱠ ᱠᱟᱛᱷᱟ ᱠᱟᱱᱟ᱾ ᱜᱟᱞᱟᱝ ᱢᱟᱞᱟ ᱯᱩᱛᱷᱤ ᱫᱚ ᱪᱮᱫ ᱞᱤᱯᱤ ᱛᱮ ᱪᱷᱟᱯᱟ ᱟᱠᱟᱱᱟ? ᱛᱮᱞᱟ, ᱚᱞᱪᱤᱠᱤ ᱞᱤᱯᱤ ᱛᱮ ᱪᱷᱟᱯᱟ ᱟᱠᱟᱱᱟ᱾ ᱱᱟᱜᱽᱯᱩᱨᱤ ᱫᱚ ᱚᱠᱟ ᱵᱷᱟᱥᱟ ᱯᱚᱨᱤᱵᱟᱨ ᱨᱮᱠᱚ ᱯᱟᱲᱟᱜᱼᱟ? ᱛᱮᱞᱟ, ᱟᱨᱡᱚ ᱵᱷᱟᱥᱟ ᱯᱚᱨᱤᱵᱟᱨ ᱨᱮᱠᱚ ᱯᱟᱲᱟᱜᱼᱟ᱾ ᱵᱟᱡᱽ ᱢᱩᱫᱟᱹᱢ ᱫᱚ ᱚᱠᱚᱭᱟᱜ ᱚᱞ ᱠᱟᱱᱟ? ᱛᱮᱞᱟ, ᱟᱫᱤᱛᱛᱚ ᱢᱤᱛᱨᱚ ᱥᱟᱱᱛᱷᱟᱞᱤᱭᱟᱜ ᱚᱞ ᱠᱟᱱᱟ᱾ ᱠᱩᱞᱤᱭᱟ ᱪᱷᱚᱱᱫᱚ ᱨᱮᱫᱚ ᱛᱤᱱᱟᱹᱜ ᱢᱟᱛᱨᱟ ᱢᱮᱱᱟᱜᱼᱟ? ᱛᱮᱞᱟ, 24᱾ ᱠᱩᱠᱞᱤ, ᱢᱟᱛᱨᱤ ᱵᱷᱟᱥᱟ ᱫᱚ ᱛᱤᱥ ᱢᱩᱪᱟᱹᱫᱚᱜᱼᱟ? ᱛᱮᱞᱟ, ᱟᱭᱩ ᱵᱟᱵᱟ ᱜᱤᱫᱽᱨᱟᱹ ᱥᱟᱶ ᱢᱟᱛᱨᱤ ᱵᱷᱟᱥᱟ ᱛᱮ ᱵᱟᱝ ᱨᱚᱲ ᱞᱮᱠᱷᱟᱱ ᱢᱩᱪᱟᱹᱫᱚᱜᱼᱟ᱾ ᱵᱳᱭᱜᱟ ᱟᱹᱫᱤᱵᱟᱹᱥᱤ ᱠᱚᱣᱟᱜ ᱯᱮᱥᱟ ᱫᱚ ᱪᱮᱫ ᱠᱟᱱᱟ? ᱛᱮᱞᱟ, ᱵᱤᱨ ᱨᱟᱱ ᱟᱹᱠᱷᱨᱤᱧ᱾ ᱠᱟᱹᱦᱱᱤ ᱟᱨ ᱩᱯᱚᱱᱱᱟᱥ ᱪᱮᱫ ᱚᱱᱛᱚᱨ ᱢᱮᱱᱟᱜᱼᱟ? ᱛᱮᱞᱟ, ᱪᱚᱨᱤᱛᱨᱚ ᱟᱨ ᱪᱤᱛᱨᱚᱱ᱾ ᱛᱟᱦᱮᱱ ᱨᱮᱫᱚ ᱦᱟᱴᱟᱜ ᱦᱟᱴᱟᱜ, ᱵᱟᱝᱠᱷᱟᱱ ᱯᱟᱴᱟᱜ ᱯᱟᱴᱟᱜ, ᱱᱚᱣᱟ ᱪᱮᱫ ᱠᱟᱛᱷᱟ? ᱛᱮᱞᱟ, ᱱᱚᱣᱟ ᱫᱚ ᱦᱚᱲ ᱠᱟᱛᱷᱟ ᱠᱟᱱᱟ᱾ ᱠᱟᱹᱦᱱᱤ ᱨᱮᱱᱟᱜ ᱫᱚ ᱛᱤᱱᱟᱹᱜ ᱛᱚᱛᱛᱚ ᱢᱮᱱᱟᱜᱼᱟ? ᱛᱮᱞᱟ, ᱛᱩᱨᱩᱭ ᱜᱚᱴᱟᱝ ᱛᱚᱛᱛᱚ ᱢᱮᱱᱟᱜᱼᱟ᱾ ᱚᱥᱩᱨ ᱟᱹᱫᱤᱵᱟᱹᱥᱤ ᱠᱚ ᱟᱠᱚᱣᱟᱜ ᱡᱩᱣᱟᱹᱱ ᱚᱲᱟᱜ ᱫᱚ ᱪᱮᱫ ᱠᱚ ᱢᱮᱛᱟᱜᱼᱟ? ᱛᱮᱞᱟ, ᱜᱤᱛᱤᱡ ᱚᱲᱟᱜ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱪᱟᱹᱫ ᱩᱛᱟᱹᱨ ᱪᱷᱟᱯᱟ ᱯᱩᱛᱷᱤ ᱫᱚ ᱪᱮᱫ? ᱛᱮᱞᱟ, ᱨᱟᱜ ᱟᱸᱫᱳᱲ᱾ ᱯᱚᱞ ᱳᱞᱟᱯ ᱵᱳᱰᱤᱝ ᱫᱚ ᱚᱠᱟ ᱫᱤᱥᱚᱢ ᱨᱮᱱ ᱦᱚᱲ ᱠᱟᱱᱟᱭ? ᱛᱮᱞᱟ, ᱱᱚᱨᱣᱮ ᱫᱤᱥᱚᱢ ᱨᱮᱱ ᱦᱚᱲ ᱠᱟᱱᱟᱭ᱾ ᱨᱚᱵᱤᱱᱫᱨᱚᱱᱟᱛᱷ ᱴᱷᱟᱹᱠᱩᱨᱟᱜ ᱜᱤᱛᱟᱧᱡᱚᱞᱤ ᱥᱟᱱᱛᱟᱲᱤ ᱛᱮ ᱚᱠᱚᱭᱮ ᱛᱚᱨᱡᱚᱢᱟ ᱟᱠᱟᱫᱟ? ᱛᱮᱞᱟ, ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱥᱮᱨᱮᱧ ᱥᱮᱯᱮᱧ ᱧᱩᱛᱩᱢ ᱛᱮ ᱛᱚᱨᱡᱚᱢᱟ ᱟᱠᱟᱫᱟ᱾ ᱦᱚᱲ ᱦᱚᱯᱚᱱ ᱠᱚ ᱞᱟᱹᱜᱤᱫ ᱠᱷᱮᱨᱣᱟᱲ ᱯᱟᱹᱨᱥᱤ ᱫᱚ ᱚᱠᱚᱭᱮ ᱵᱮᱵᱚᱦᱟᱨ ᱞᱮᱫᱟ? ᱛᱮᱞᱟ, ᱥᱮᱨ ᱠᱮᱢᱵᱮᱞ ᱮ ᱵᱮᱵᱚᱦᱟᱨ ᱞᱮᱫᱟ᱾ ᱱᱮᱠᱥᱴ ᱠᱚᱥᱪᱮᱱ, ᱦᱟᱲᱢᱟ ᱦᱟᱜ ᱟᱛᱳ ᱡᱮᱞᱮᱧ ᱠᱟᱹᱦᱱᱤ ᱨᱮᱱ ᱦᱟᱲᱢᱟ ᱟᱡ ᱵᱟᱵᱟ ᱦᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱪᱟᱹᱢᱯᱟᱹᱭ ᱛᱟᱦᱮᱸ ᱠᱟᱱᱟ᱾ ᱚᱱᱚᱬᱦᱤᱭᱟᱹ ᱯᱟᱣᱩᱞ ᱡᱩᱡᱷᱟᱹᱨ ᱥᱚᱨᱮᱱ ᱫᱚ ᱚᱠᱟ ᱠᱷᱚᱱ MP ᱵᱮᱱᱟᱣ ᱞᱮᱱᱟᱭ? ᱛᱮᱞᱟ, ᱯᱩᱱᱤᱭᱟᱹ ᱥᱟᱱᱛᱟᱞ ᱯᱚᱨᱜᱚᱱᱟ ᱠᱷᱚᱱ᱾ ᱵᱟᱵᱩᱞᱟᱞ ᱢᱩᱨᱢᱩᱣᱟᱜ ᱚᱞ ᱠᱚᱨᱚᱛᱟᱞ ᱨᱟᱣᱟᱜ ᱠᱟᱱᱟ ᱯᱩᱛᱷᱤ ᱨᱮᱫᱚ ᱪᱮᱫ ᱥᱮᱨᱮᱧ ᱠᱚ ᱢᱮᱱᱟᱜᱼᱟ? ᱛᱮᱞᱟ, ᱫᱟᱸᱥᱟᱭ ᱥᱮᱨᱮᱧ ᱠᱚ ᱢᱮᱱᱟᱜᱼᱟ᱾ ᱚᱱᱚᱞᱤᱭᱟᱹ ᱨᱟᱭᱟ ᱥᱚᱨᱮᱱ ᱫᱚ ᱚᱠᱟᱨᱮᱭ ᱡᱟᱱᱟᱢ ᱞᱮᱱᱟ? ᱛᱮᱞᱟ, ᱵᱮᱱᱟᱜᱟᱲᱤᱭᱟᱹ ᱨᱮᱭ ᱡᱟᱱᱟᱢ ᱞᱮᱱᱟ᱾ ᱠᱩᱠᱞᱤ, ᱥᱚᱨᱮᱱ ᱯᱟᱹᱨᱤᱥ ᱦᱚᱲ ᱠᱚᱣᱟᱜ ᱡᱟᱹᱠᱤ ᱥᱩᱪᱚᱠ ᱫᱟᱜᱽ ᱫᱚ ᱪᱮᱫ ᱠᱟᱱᱟ? ᱛᱮᱞᱟ, ᱤᱯᱤᱞ᱾ ᱵᱷᱩᱢᱤᱡᱽ ᱟᱹᱫᱤᱵᱟᱹᱥᱤ ᱫᱚ ᱚᱠᱟ ᱯᱨᱚᱡᱟᱛᱤ ᱨᱮᱱ ᱦᱚᱲ ᱠᱟᱱᱟ ᱠᱚ? ᱯᱨᱳᱴᱳ ᱚᱥᱴᱨᱳᱞᱚᱭᱮᱰ ᱯᱨᱚᱡᱟᱛᱤ ᱨᱮᱱ ᱦᱚᱲ ᱠᱟᱱᱟ ᱠᱚ᱾ ᱡᱷᱟᱲᱠᱷᱚᱸᱰᱤ ᱟᱹᱫᱤᱵᱟᱹᱥᱤ ᱡᱤᱭᱚᱱ ᱟᱣᱩᱨ ᱥᱚᱢᱟᱡᱽ ᱯᱩᱛᱷᱤ ᱨᱮᱱ ᱚᱱᱚᱞᱤᱭᱟᱹ ᱚᱠᱚᱭ? ᱛᱮᱞᱟ, ᱰᱚᱠᱴᱚᱨ ᱠᱨᱤᱥᱱᱚ ᱪᱚᱱᱫᱨᱚ ᱴᱩᱰᱩ᱾ ᱠᱷᱩᱴᱠᱚᱴᱤ ᱦᱟᱥᱟ ᱫᱚ ᱚᱠᱚᱭ ᱡᱟᱹᱛᱤ ᱠᱚ ᱛᱟᱞᱟᱨᱮ ᱢᱮᱱᱟᱜᱼᱟ? ᱛᱮᱞᱟ, ᱢᱩᱱᱰᱟ ᱡᱟᱹᱛᱤ ᱠᱚ ᱛᱟᱞᱟᱨᱮ ᱢᱮᱱᱟᱜᱼᱟ᱾ ᱠᱩᱠᱞᱤ, ᱫᱟᱫᱟ ᱢᱤᱞᱚᱱ ᱦᱩᱰᱩ ᱨᱮ ᱯᱮᱴᱮᱡ ᱟᱨ ᱪᱟᱣᱞᱮ ᱨᱮ ᱦᱮᱲᱮ ᱫᱚ ᱛᱟᱦᱮᱱ ᱜᱮᱭᱟ᱾ ᱱᱚᱣᱟ ᱫᱚ ᱚᱠᱚᱭᱮ ᱢᱮᱱ ᱟᱠᱟᱫᱟ ᱟᱨ ᱚᱠᱟᱨᱮ ᱢᱮᱱᱟᱜᱼᱟ? ᱛᱮᱞᱟ, ᱨᱟᱦᱤᱢᱮ ᱢᱮᱱ ᱟᱠᱟᱫᱟ, ᱡᱩᱨᱤ ᱠᱷᱟᱹᱛᱤᱨ ᱜᱟᱭᱟᱱ ᱨᱮ ᱢᱮᱱᱟᱜᱼᱟ᱾ ᱩᱲᱤᱥᱥᱟ ᱥᱟᱦᱤᱛᱭᱤᱠ ᱯᱨᱚᱫᱤᱯ ᱪᱮᱴᱟᱨᱡᱤ ᱟᱹᱫᱤᱵᱟᱹᱥᱤ ᱠᱩᱲᱤ ᱵᱟᱵᱚᱛ ᱪᱮᱫ ᱩᱯᱚᱱᱱᱟᱥᱮ ᱚᱞ ᱟᱠᱟᱫᱟ? ᱛᱮᱞᱟ, ᱢᱟᱦᱤ ᱢᱩᱱᱤᱥ᱾ ᱵᱷᱟᱨᱚᱛ ᱫᱤᱥᱚᱢ ᱨᱮ ᱩᱨᱫᱩ ᱫᱚ ᱚᱠᱟ ᱯᱚᱱᱚᱛ ᱨᱮᱱᱟᱜ ᱨᱟᱡᱽᱵᱷᱟᱥᱟ? ᱛᱮᱞᱟ, ᱠᱟᱥᱢᱤᱨ ᱯᱚᱱᱚᱛ ᱨᱮᱱᱟᱜ᱾ ᱟᱛᱟᱝ ᱢᱮᱥᱮ ᱟᱸᱡᱽᱞᱮ ᱯᱮᱨᱮᱡ ᱪᱤᱨᱤᱡ ᱵᱤᱨᱤᱡ ᱫᱷᱚᱱ, ᱜᱟᱞᱟᱝ ᱢᱮᱥᱮ ᱜᱚᱪᱷᱟ ᱯᱮᱨᱮᱡ ᱦᱤᱨᱤᱡ ᱯᱟᱹᱥᱤᱨ ᱢᱚᱱ, ᱟᱢᱟᱜ ᱜᱩᱛᱩ ᱜᱟᱞᱟᱝ ᱟᱲᱟᱝ ᱫᱤᱱᱜᱮ ᱠᱤᱲᱤᱫ ᱠᱟᱲᱟᱝ, ᱚᱠᱚᱭᱟᱜ ᱚᱞ, ᱪᱮᱫ ᱵᱟᱵᱚᱛ ᱛᱮ? ᱛᱮᱞᱟ, ᱦᱚᱨᱤᱦᱚᱨ ᱦᱟᱸᱥᱫᱟᱦᱟᱜ ᱚᱞ, ᱥᱟᱶᱦᱮᱫ ᱵᱮᱱᱟᱣ ᱵᱟᱵᱚᱛ ᱛᱮ ᱚᱞ ᱟᱠᱟᱫᱟᱭ᱾ ᱠᱩᱠᱞᱤ, ᱥᱟᱱᱛᱟᱲᱤ ᱠᱟᱛᱷᱟ ᱥᱟᱶᱦᱮᱫ ᱯᱩᱛᱷᱤ ᱨᱮᱢ ᱯᱟᱲᱦᱟᱣ ᱟᱠᱟᱫ ᱞᱮᱠᱟᱛᱮ ᱞᱟᱹᱭ ᱢᱮ, ᱠᱟᱲᱚ ᱠᱩᱭᱞᱤ ᱵᱚᱭᱦᱟ ᱢᱤᱥᱨᱟ ᱫᱚ ᱚᱠᱟ ᱦᱤᱞᱚᱜ ᱠᱤᱱ ᱵᱮᱱᱟᱣ ᱟᱹᱨᱩ ᱞᱮᱱᱟ? ᱛᱮᱞᱟ, ᱜᱚᱢᱦᱟ ᱯᱚᱨᱚᱵᱽ ᱦᱤᱞᱚᱜ᱾ ᱢᱟᱨᱮ ᱦᱟᱯᱲᱟᱢ ᱠᱟᱛᱷᱟ ᱞᱮᱠᱟᱛᱮ ᱥᱚᱱᱟ ᱛᱷᱟᱹᱨᱤ ᱪᱮᱛᱟᱱ ᱨᱮ ᱯᱟᱛᱟᱞ ᱠᱷᱚᱱ ᱚᱠᱚᱭ ᱦᱟᱥᱟ ᱫᱚᱭ ᱨᱟᱠᱟᱵ ᱞᱮᱫᱟ? ᱛᱮᱞᱟ, ᱞᱮᱸᱰᱮᱫ ᱨᱟᱡᱟ᱾ ᱥᱟᱺᱰᱤ ᱥᱤᱢ ᱠᱚᱞᱮ ᱠᱟᱱ ᱠᱤᱥᱱᱤ ᱫᱟᱨᱮ ᱠᱷᱚᱱ ᱦᱚᱦᱚ ᱠᱟᱱ ᱧᱟᱧᱟᱢ ᱠᱟᱱ ᱫᱮᱥᱮ ᱵᱮᱨᱮᱫ ᱯᱮ, ᱱᱚᱣᱟ ᱫᱚ ᱚᱠᱟ ᱯᱩᱛᱷᱤ ᱨᱮ ᱢᱮᱱᱟᱜᱼᱟ? ᱛᱮᱞᱟ, ᱚᱱᱚᱬᱦᱮ ᱵᱟᱦᱟ ᱰᱟᱹᱞᱩᱣᱟᱹᱜ ᱯᱩᱛᱷᱤ ᱨᱮ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱤᱧ ᱥᱮᱴᱮᱨᱚᱜᱼᱟ᱾ ᱟᱥᱚᱭ ᱱᱚᱣᱟ ᱵᱷᱤᱰᱤᱭᱳ ᱛᱟᱞᱟᱛᱮ ᱟᱯᱮᱭᱟᱜ ᱠᱤᱪᱷᱩ ᱦᱮᱞᱯ ᱦᱩᱭᱩᱜ ᱠᱟᱱᱟ᱾ ᱡᱩᱫᱤ ᱦᱮᱞᱯ ᱦᱩᱭᱩᱜ ᱠᱟᱱᱟ, ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧ ᱛᱟᱵᱚᱱᱟ᱾